ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱠᱤᱪᱷᱩ ᱜᱟᱱ ᱥᱚᱨᱴ ᱠᱚᱥᱪᱮᱱ ᱮᱱᱰ ᱟᱱᱥᱟᱨ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱫ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, A Vocabulary of Santali Language ᱯᱩᱛᱷᱤ ᱫᱚ ᱚᱠᱟ ᱠᱷᱚᱱ ᱛᱤᱱᱟᱹᱜ ᱥᱟᱞ ᱨᱮ ᱩᱪᱷᱟᱹᱱ ᱞᱮᱱᱟ? ᱛᱮᱞᱟ, ᱞᱚᱱᱰᱚᱱ ᱠᱷᱚᱱ 1968 ᱥᱟᱞ ᱨᱮ ᱪᱷᱟᱯᱟ ᱟᱠᱟᱱᱟ᱾ ᱥᱟᱱᱛᱟᱞᱤ ᱤᱝᱨᱮᱡᱤ ᱰᱤᱠᱥᱱᱟᱨᱤ ᱫᱚ ᱚᱠᱚᱭᱮ ᱚᱞ ᱟᱠᱟᱫᱟ? ᱛᱮᱞᱟ, ᱨᱮᱵᱷᱟᱨᱮᱱᱰ ᱮᱯᱷ ᱴᱤ ᱠᱳᱞᱮ ᱚᱞ ᱟᱠᱟᱫᱼᱟ᱾ ᱥᱟᱱᱛᱟᱞᱤ ᱤᱝᱨᱮᱡᱤ ᱰᱤᱠᱥᱱᱟᱨᱤ ᱚᱠᱟ ᱯᱨᱮᱥ ᱠᱷᱚᱱ ᱪᱷᱟᱯᱟ ᱥᱚᱫᱚᱨ ᱟᱠᱟᱱᱟ? ᱛᱮᱞᱟ, ᱥᱟᱱᱛᱟᱞ ᱢᱤᱥᱚᱱ ᱯᱨᱮᱥ, ᱯᱩᱠᱷᱩᱨᱤᱭᱟᱹ ᱠᱷᱚᱱ᱾ ᱥᱟᱱᱛᱟᱞ ᱮᱱᱰ ᱫᱟ ᱥᱟᱱᱛᱟᱞᱤ ᱚᱠᱟ ᱞᱤᱯᱤ ᱛᱮ ᱪᱷᱟᱯᱟ ᱞᱮᱱᱟ? ᱛᱮᱞᱟ, ᱨᱳᱢᱟᱱ ᱞᱤᱯᱤ ᱛᱮ ᱪᱷᱟᱯᱟ ᱞᱮᱱᱟ᱾ ᱮ ᱥᱟᱱᱛᱟᱞᱤ ᱰᱤᱠᱥᱱᱟᱨᱤ ᱫᱚ ᱛᱤᱱᱟᱹᱜ ᱵᱷᱚᱞᱤᱭᱩᱢ ᱛᱮ ᱩᱪᱷᱟᱹᱱ ᱞᱮᱱᱟ? ᱛᱮᱞᱟ, ᱢᱚᱬᱮ ᱜᱚᱴᱟᱝ ᱵᱷᱚᱞᱤᱭᱩᱢ ᱛᱮ ᱩᱪᱷᱟᱹᱱ ᱞᱮᱱᱟ᱾ A Chapter of Santali Folklore ᱯᱩᱛᱷᱤ ᱫᱚ ᱚᱠᱟ ᱠᱷᱚᱱ ᱩᱪᱷᱟᱹᱱ ᱞᱮᱱᱟ? ᱛᱮᱞᱟ, ᱚᱥᱞᱳ ᱥᱮ ᱱᱚᱨᱣᱮ ᱠᱷᱚᱱ ᱩᱪᱷᱟᱹᱱ ᱞᱮᱱᱟ᱾ Studies in Santali Medicine and Connected Folklore ᱯᱩᱛᱷᱤ ᱫᱚ ᱛᱤᱱᱟᱹᱜ ᱦᱟᱹᱴᱤᱧ ᱛᱮ ᱩᱪᱷᱟᱹᱱ ᱟᱠᱟᱱᱟ ᱟᱨ ᱪᱮᱫ ᱪᱮᱫ? ᱛᱮᱞᱟ, ᱯᱮ ᱦᱟᱹᱴᱤᱧ ᱛᱮ ᱩᱪᱷᱟᱹᱱ ᱟᱠᱟᱱᱟ᱾ ᱯᱳᱭᱞᱳ ᱫᱚ ᱥᱟᱱᱛᱟᱞ ᱮᱱᱰ ᱰᱤᱡᱤᱡᱽ, ᱫᱚᱥᱟᱨ ᱫᱚ Santal Medicine and Connected Folklore, ᱟᱨ ᱛᱮᱥᱟᱨ ᱫᱚ ᱦᱟᱣ ᱫᱤ ᱥᱟᱱᱛᱟᱞ ᱞᱤᱵᱷ᱾ ᱠᱷᱮᱨᱣᱟᱞ ᱱᱟᱭᱠᱮ ᱫᱚ ᱚᱠᱚᱭᱟᱜ ᱢᱟᱹᱱ ᱧᱩᱛᱩᱢ ᱠᱟᱱᱟ? ᱛᱮᱞᱟ, ᱢᱟᱹᱱ ᱱᱟᱱᱩᱞᱟᱞ ᱢᱟᱨᱰᱤᱭᱟᱜ ᱢᱟᱹᱱ ᱧᱩᱛᱩᱢ ᱠᱟᱱᱟ᱾ ᱤᱱᱟᱹ ᱛᱟᱭᱚᱢ ᱢᱟᱹᱫᱟᱹᱲᱤᱭᱟᱹ ᱫᱚ ᱚᱠᱚᱭᱟᱜ ᱢᱟᱹᱱ ᱧᱩᱛᱩᱢ ᱠᱟᱱᱟ? ᱛᱮᱞᱟ, ᱢᱟᱹᱱ ᱵᱟᱵᱩᱞᱟᱞ ᱴᱩᱰᱩᱣᱟᱜ ᱢᱟᱹᱱ ᱧᱩᱛᱩᱢ ᱠᱟᱱᱟ᱾ ᱥᱤᱵᱤᱞ ᱥᱟᱨᱡᱚᱱ ᱫᱚ ᱚᱠᱚᱭᱟᱜ ᱢᱟᱹᱱ ᱧᱩᱛᱩᱢ ᱠᱟᱱᱟ? ᱛᱮᱞᱟ, ᱢᱟᱹᱱ ᱥᱩᱥᱤᱞ ᱦᱮᱢᱵᱨᱚᱢᱟᱜ᱾ ᱯᱟᱹᱭᱠᱟᱹᱨ ᱫᱚ ᱚᱠᱚᱭᱟᱜ ᱢᱟᱹᱱ ᱧᱩᱛᱩᱢ ᱠᱟᱱᱟ? ᱛᱮᱞᱟ, ᱢᱟᱹᱱ ᱠᱮᱵᱚᱞ ᱨᱟᱢ ᱥᱚᱨᱮᱱᱟᱜ ᱢᱟᱹᱱ ᱧᱩᱛᱩᱢ ᱠᱟᱱᱟ᱾ ᱪᱟᱥᱟ ᱫᱚ ᱚᱠᱚᱭᱟᱜ ᱢᱟᱹᱱ ᱧᱩᱛᱩᱢ ᱠᱟᱱᱟ? ᱛᱮᱞᱟ, ᱢᱟᱹᱱ ᱵᱷᱟᱹᱭᱟᱹ ᱦᱟᱸᱥᱫᱟᱦᱟᱜ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱫᱚ ᱪᱮᱫ ᱞᱮᱠᱟᱱ ᱯᱩᱛᱷᱤ ᱠᱟᱱᱟ? ᱛᱮᱞᱟ, ᱢᱚᱦᱟᱠᱟᱵᱵᱚ ᱯᱩᱛᱷᱤ ᱠᱟᱱᱟ ᱱᱚᱣᱟ ᱫᱚ᱾ ᱠᱚᱪᱮ ᱠᱟᱲᱵᱟ ᱯᱩᱛᱷᱤ ᱫᱚ ᱪᱮᱫ ᱯᱩᱛᱷᱤ ᱠᱟᱱᱟ? ᱛᱮᱞᱟ, ᱜᱟᱭᱟᱱ ᱯᱩᱛᱷᱤ ᱠᱟᱱᱟ᱾ ᱠᱷᱮᱨᱣᱟᱞ ᱥᱟᱶᱛᱟ ᱨᱮᱭᱟᱜ ᱨᱟᱭᱨᱤᱛ ᱨᱮ ᱰᱷᱤᱝᱠᱤᱭᱟᱹ ᱢᱟᱫᱟᱞ ᱡᱩᱲᱩ ᱫᱚ ᱚᱠᱚᱭᱮ ᱧᱟᱢᱟ ᱥᱮᱸᱫᱽᱨᱟ ᱵᱤᱨ ᱨᱮ? ᱛᱮᱞᱟ, ᱢᱟᱲᱟᱝ ᱥᱤᱠᱟᱹᱨᱤᱭᱟᱹ ᱡᱟᱦᱟᱸᱭ ᱡᱤᱞ ᱮ ᱛᱩᱧᱮᱭᱟ᱾ ᱥᱟᱱᱛᱟᱲ ᱥᱟᱶᱛᱟ ᱨᱮ ᱡᱟᱦᱟᱸᱭ ᱦᱚᱲ ᱠᱚ ᱮᱠᱟ ᱜᱷᱩᱨᱤᱭᱟᱹ ᱞᱮᱠᱷᱟᱱ ᱚᱱᱟ ᱫᱚ ᱪᱮᱫ ᱠᱚ ᱢᱮᱛᱟᱜᱼᱟ? ᱛᱮᱞᱟ, ᱱᱤᱢ ᱰᱷᱟᱹᱣᱨᱟᱹᱜ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱞᱮᱠᱟᱛᱮ ᱥᱩᱡ ᱪᱮᱬᱮ ᱜᱚᱡ ᱟᱠᱟᱣᱟᱱ ᱦᱚᱲ ᱫᱚ ᱪᱤᱞᱤ ᱡᱟᱹᱛ ᱯᱟᱹᱨᱤᱥ ᱨᱮᱠᱚ ᱧᱩᱛᱩᱢ ᱟᱠᱟᱱᱟ? ᱛᱮᱞᱟ, ᱥᱚᱨᱮᱱ ᱥᱤᱯᱟᱹᱦᱤ᱾ ᱱᱮᱠᱥᱴ ᱠᱚᱥᱪᱮᱱ, ᱢᱟᱱᱚᱵ ᱵᱤᱜᱽᱜᱟᱱ ᱞᱮᱠᱟᱛᱮ ᱟᱹᱫᱤᱵᱟᱹᱥᱤ ᱥᱟᱶᱛᱟ ᱨᱮ ᱟᱺᱜᱤᱨ ᱵᱟᱯᱞᱟ ᱥᱮ ᱢᱮᱨᱮᱡᱽ ᱵᱟᱭ ᱠᱮᱯᱪᱟᱨ ᱫᱚ ᱚᱠᱟ ᱞᱮᱠᱟᱱ ᱟᱹᱨᱤᱪᱟᱹᱞᱤ ᱠᱟᱱᱟ? ᱛᱮᱞᱟ, ᱠᱩᱲᱤ ᱜᱤᱫᱽᱨᱟᱹ ᱟᱹᱛᱠᱤᱨ ᱤᱫᱤ ᱠᱟᱛᱮ ᱵᱟᱯᱞᱟ᱾ ᱦᱟᱲᱢᱟᱣᱟ ᱟᱛᱳ ᱜᱟᱢᱟᱢ ᱫᱚ ᱪᱮᱞᱮ ᱡᱟᱹᱛᱤ ᱠᱚ ᱵᱟᱵᱚᱛ ᱚᱞ ᱢᱮᱱᱟᱜᱼᱟ? ᱛᱮᱞᱟ, ᱥᱟᱱᱛᱟᱲ ᱟᱨ ᱯᱟᱦᱟᱲᱤᱭᱟᱹ ᱠᱚ ᱵᱟᱵᱚᱛ ᱚᱞ ᱢᱮᱱᱟᱜᱼᱟ᱾ ᱢᱟᱭᱟᱡᱟᱞ ᱠᱟᱹᱦᱱᱤ ᱯᱩᱛᱷᱤ ᱫᱚ ᱚᱠᱟ ᱥᱟᱞ ᱨᱮ ᱪᱷᱟᱯᱟ ᱥᱚᱫᱚᱨ ᱟᱠᱟᱱᱟ? ᱛᱮᱞᱟ, 1987 ᱥᱟᱞ ᱨᱮ ᱪᱷᱟᱯᱟ ᱥᱚᱫᱚᱨ ᱟᱠᱟᱱᱟ᱾ ᱯᱟᱹᱨᱥᱤ ᱫᱚ ᱯᱟᱨᱥᱟᱞᱚᱜ ᱥᱟᱰᱮ ᱟᱨ ᱪᱤᱱᱦᱟᱹ ᱨᱮᱱᱟᱜ ᱚᱱᱟ ᱟᱹᱨᱤ ᱠᱚ ᱢᱮᱛᱟᱜᱼᱟ, ᱡᱟᱦᱟᱸ ᱛᱟᱞᱟᱛᱮ ᱥᱟᱶᱛᱟ ᱜᱟᱫᱮᱞ ᱨᱮᱱ ᱦᱚᱲ ᱠᱚ ᱵᱮᱵᱷᱟᱨ ᱮᱫᱟ᱾ ᱱᱚᱣᱟ ᱞᱟᱹᱭᱟᱹᱨᱤ ᱫᱚ ᱚᱠᱚᱭᱮ ᱢᱮᱱ ᱟᱠᱟᱫᱟ? ᱛᱮᱞᱟ, ᱵᱞᱚᱠ ᱟᱨ ᱴᱨᱮᱡᱟᱨ᱾ ᱤᱱᱟᱹ ᱛᱟᱭᱚᱢ ᱮᱢ ᱟᱠᱟᱱ ᱥᱟᱵᱟᱫ ᱠᱚ ᱢᱩᱫᱽᱨᱮ ᱵᱤᱯᱚᱨᱡᱚᱭ ᱥᱚᱵᱫᱚ ᱥᱮ ᱢᱮᱴᱟᱛᱷᱮᱥᱤᱥ ᱵᱚᱱᱚᱫᱚᱞ ᱥᱟᱵᱟᱫ ᱫᱚ ᱚᱠᱟ ᱠᱟᱱᱟ? ᱛᱮᱞᱟ, ᱥᱮᱨᱣᱟ ᱠᱷᱚᱱ ᱥᱮᱣᱨᱟ᱾ ᱥᱟᱱᱛᱟᱲᱤ ᱯᱟᱹᱨᱥᱤ ᱥᱟᱵᱟᱫ ᱵᱚᱱᱚᱫᱚᱞ ᱨᱮ ᱢᱚᱦᱟᱯᱨᱟᱱᱤᱠᱚᱨᱚᱱ ᱥᱮ ᱮᱥᱯᱤᱨᱮᱥᱚᱱ ᱵᱟᱹᱲᱛᱤ ᱡᱤᱣᱤᱭᱟᱱ ᱥᱟᱰᱮ ᱨᱮᱭᱟᱜ ᱥᱩᱦᱤ ᱩᱫᱟᱦᱚᱨᱚᱱ ᱞᱟᱹᱭ ᱢᱮ᱾ ᱛᱮᱞᱟ, ᱵᱮᱜᱟᱨ ᱠᱷᱚᱱ ᱵᱷᱮᱜᱟᱨ᱾ ᱢᱚᱬᱮ ᱜᱚᱴᱟᱝ ᱩᱞ ᱥᱟᱠᱟᱢ, ᱢᱤᱫ ᱞᱚᱴᱟ ᱫᱟᱜ, ᱤᱨᱪᱤ ᱟᱹᱧ ᱠᱟᱱ ᱪᱚᱢ ᱵᱟᱝ ᱪᱚ, ᱞᱚᱦᱚᱫ ᱤᱧ ᱠᱟᱱ ᱪᱚᱢ ᱵᱟᱝ ᱪᱚ, ᱵᱩᱸᱫᱟᱹ ᱤᱧ ᱠᱟᱱ ᱫᱚᱢ ᱡᱚᱱᱚᱢ ᱡᱚᱱᱚᱢ᱾ ᱱᱚᱣᱟ ᱥᱮᱨᱮᱧ ᱫᱚ ᱦᱚᱲ ᱥᱟᱶᱦᱮᱫ ᱞᱮᱠᱟᱛᱮ ᱚᱠᱟ ᱛᱷᱚᱠ ᱨᱮᱱᱟᱜ ᱠᱟᱱᱟ? ᱛᱮᱞᱟ, ᱦᱚᱲ ᱥᱮᱨᱮᱧ᱾ ᱠᱷᱟᱭᱟᱨ ᱵᱤᱨ ᱨᱮ ᱵᱟᱭᱟᱨ ᱠᱟᱰᱟ ᱠᱚ ᱟᱹᱛᱤᱧᱟ, ᱱᱚᱣᱟ ᱫᱚ ᱦᱚᱲ ᱥᱟᱶᱦᱮᱫ ᱨᱮ ᱪᱮᱫ ᱠᱚ ᱢᱮᱛᱟᱜᱼᱟ? ᱛᱮᱞᱟ, ᱠᱩᱫᱩᱢ ᱠᱚ ᱢᱮᱛᱟᱜᱼᱟ᱾ ᱚᱠᱚᱭ ᱟᱹᱫᱤᱢ ᱡᱟᱹᱛᱤ ᱪᱟᱹᱥᱤ ᱵᱟᱝ ᱠᱟᱱᱟ ᱠᱚ? ᱛᱮᱞᱟ, ᱵᱤᱨ ᱦᱚᱲ᱾ ᱚᱱᱚᱞᱤᱭᱟᱹ ᱰᱚᱢᱚᱱ ᱥᱟᱦᱩ ᱥᱚᱢᱤᱨᱟᱜ ᱡᱟᱱᱟᱢ ᱢᱟᱦᱟ ᱫᱚ ᱛᱤᱥ? ᱛᱮᱞᱟ, 30ᱥᱮ ᱡᱩᱱ 1924 ᱥᱟᱞ᱾ ᱥᱟᱱᱛᱟᱞᱚᱝᱠᱟ ᱞᱳᱠᱜᱤᱛ᱾ ᱰᱚᱢᱚᱱ ᱥᱟᱦᱩ ᱥᱚᱢᱤᱨᱟᱜ ᱯᱩᱛᱷᱤ ᱫᱚ ᱚᱠᱟ ᱥᱟᱞ ᱨᱮ ᱪᱷᱟᱯᱟ ᱞᱮᱱᱟ? ᱛᱮᱞᱟ, 1954 ᱥᱟᱞ ᱨᱮ ᱪᱷᱟᱯᱟ ᱞᱮᱱᱟ ᱱᱚᱣᱟ ᱯᱩᱛᱷᱤ ᱫᱚ᱾ ᱠᱩᱠᱞᱤ, ᱵᱟᱵᱩᱞᱟᱞ ᱢᱩᱨᱢᱩ ᱟᱹᱫᱤᱵᱟᱹᱥᱤ ᱚᱱᱚᱞᱤᱭᱟᱹ ᱡᱟᱱᱟᱢ ᱢᱟᱦᱟ ᱫᱚ ᱛᱤᱥ? ᱛᱮᱞᱟ, 12 ᱡᱟᱱᱩᱣᱟᱨᱤ 1939 ᱥᱟᱞ ᱨᱮ᱾ ᱵᱟᱵᱩᱞᱟᱞ ᱢᱩᱨᱢᱩ ᱟᱹᱫᱤᱵᱟᱹᱥᱤ ᱚᱠᱟ ᱠᱷᱚᱱ ᱵᱤᱫᱽᱫᱟ ᱵᱟᱪᱚᱥᱯᱚᱛᱤ ᱨᱮᱭᱟᱜ ᱰᱤᱜᱽᱨᱤ ᱧᱟᱢ ᱟᱠᱟᱫᱟ? ᱛᱮᱞᱟ, ᱵᱤᱠᱨᱚᱢᱥᱤᱞᱟ ᱦᱤᱱᱫᱤ ᱵᱤᱫᱽᱫᱟᱯᱤᱴ ᱠᱷᱚᱱ᱾ ᱠᱮᱵᱚᱞᱨᱟᱢ ᱥᱚᱨᱮᱱᱟᱜ ᱵᱟᱦᱱᱟ ᱧᱩᱛᱩᱢ ᱫᱚ ᱪᱮᱫ ᱠᱟᱱᱟ? ᱛᱮᱞᱟ, ᱯᱟᱹᱭᱠᱟᱹᱱ᱾ ᱠᱮᱵᱚᱞᱨᱟᱢ ᱥᱚᱨᱮᱱ ᱚᱱᱚᱞᱤᱭᱟᱹ ᱟᱹᱛᱩ ᱧᱩᱛᱩᱢ ᱫᱚ ᱚᱠᱟ ᱠᱟᱱᱟ? ᱛᱮᱞᱟ, ᱪᱷᱳᱴᱳ ᱞᱤᱴᱟᱹ ᱟᱹᱛᱩ, ᱜᱚᱰᱰᱟ ᱡᱮᱞᱟ᱾ ᱴᱷᱟᱠᱩᱨ ᱯᱨᱚᱥᱟᱫᱽ ᱢᱩᱨᱢᱩᱣᱟᱜ ᱡᱟᱱᱟᱢ ᱢᱟᱦᱟ ᱫᱚ ᱛᱤᱥ? ᱛᱮᱞᱟ, 2 ᱡᱟᱱᱩᱣᱟᱨᱤ 1931 ᱥᱟᱞ᱾ ᱴᱷᱟᱠᱩᱨ ᱯᱨᱚᱥᱟᱫᱽ ᱢᱩᱨᱢᱩ ᱟᱯᱟᱛᱮᱛᱟᱜ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ, ᱪᱷᱳᱴᱳᱨᱟᱭ ᱢᱩᱨᱢᱩ᱾ ᱡᱚ ᱟᱨ ᱵᱟᱦᱟ ᱢᱤᱫ ᱜᱮ ᱧᱮᱞᱚᱜᱼᱟ ᱠᱩᱫᱩᱢ ᱨᱮᱱᱟᱜ ᱢᱟᱱᱮ ᱫᱚ ᱪᱮᱫ ᱠᱟᱱᱟ? ᱛᱮᱞᱟ, ᱠᱟᱱᱴᱷᱟᱲ᱾ ᱥᱤᱫᱩ ᱠᱟᱹᱱᱦᱩ ᱦᱩᱞ ᱵᱤᱨᱩᱫᱽ ᱨᱮ ᱤᱝᱨᱮᱡᱽ ᱥᱚᱨᱠᱟᱨ ᱫᱚ ᱢᱟᱨᱥᱟᱞ ᱞᱚ ᱫᱚ ᱛᱤᱥ ᱮ ᱮᱦᱚᱵ ᱞᱮᱫᱟ? ᱛᱮᱞᱟ, ᱱᱚᱵᱷᱮᱢᱵᱚᱨ 1955 ᱥᱟᱞ ᱨᱮ᱾ ᱵᱤᱨ ᱵᱟᱱᱴᱟ ᱫᱚ ᱚᱠᱚᱭᱟᱜ ᱢᱟᱹᱱ ᱧᱩᱛᱩᱢ ᱠᱟᱱᱟ? ᱛᱮᱞᱟ, ᱵᱟᱵᱟ ᱛᱤᱞᱠᱟᱹ ᱢᱟᱹᱡᱷᱤᱭᱟᱜ ᱢᱟᱹᱱ ᱧᱩᱛᱩᱢ ᱠᱟᱱᱟ᱾ ᱚᱱᱛᱚ ᱵᱟᱦᱟ ᱢᱟᱞᱟ ᱚᱱᱚᱬᱦᱮ ᱯᱩᱛᱷᱤ ᱚᱠᱚᱭᱮ ᱚᱞ ᱟᱠᱟᱫᱟ? ᱛᱮᱞᱟ, ᱟᱫᱤᱛᱛᱚ ᱢᱤᱛᱨᱚ ᱥᱟᱱᱛᱟᱞᱤ ᱚᱞ ᱟᱠᱟᱫᱟ᱾ ᱥᱩᱱᱟᱹᱨᱟᱢ ᱥᱚᱨᱮᱱᱟᱜ ᱡᱟᱱᱟᱢ ᱢᱟᱹᱦᱤᱛ ᱫᱚ ᱛᱤᱥ ᱟᱨ ᱚᱠᱟ ᱟᱛᱳ ᱨᱮ? ᱛᱮᱞᱟ, 4 ᱯᱷᱮᱵᱽᱨᱩᱣᱟᱨᱤ 1918 ᱥᱟᱞ, ᱟᱛᱳ ᱫᱟᱢᱠᱚᱢ, ᱦᱮᱸᱥᱞᱟ, ᱢᱚᱭᱩᱨᱵᱷᱚᱸᱡᱽ᱾ ᱥᱩᱱᱟᱹᱨᱟᱢ ᱥᱚᱨᱮᱱ ᱫᱚ ᱜᱩᱰᱩᱨᱤᱭᱟᱹ ᱴᱟᱺᱰᱤ ᱞᱟᱹᱲᱦᱟᱹᱭ ᱨᱮ ᱛᱤᱱᱟᱹᱜ ᱥᱟᱞ ᱨᱮ ᱟᱹᱭᱩᱨᱤᱡ ᱞᱮᱠᱟᱛᱮ ᱛᱟᱦᱮᱸ ᱠᱟᱱᱟ? ᱛᱮᱞᱟ, 6 ᱯᱷᱮᱵᱽᱨᱩᱣᱟᱨᱤ 1946 ᱥᱟᱞ ᱨᱮ᱾ ᱛᱤᱞᱠᱟᱹ ᱢᱟᱹᱡᱷᱤ ᱫᱚ ᱛᱤᱥ ᱟᱨ ᱚᱠᱟᱨᱮ ᱦᱩᱞ ᱮ ᱮᱦᱚᱵ ᱞᱮᱫᱟ? 1784 ᱥᱟᱞ ᱠᱷᱚᱱ 1785 ᱥᱟᱞ ᱫᱷᱟᱹᱵᱤᱡ ᱵᱷᱟᱜᱚᱞᱯᱩᱨ ᱮᱞᱟᱠᱟ ᱨᱮ᱾ ᱛᱤᱞᱠᱟᱹ ᱢᱟᱹᱡᱷᱤ ᱫᱚ ᱚᱠᱟ ᱥᱟᱫᱷᱚᱠᱤᱭᱟᱹ ᱦᱚᱲᱮ ᱛᱟᱦᱮᱸ ᱠᱟᱱᱟ? ᱛᱮᱞᱟ, ᱜᱚᱥᱟᱲᱮ ᱵᱚᱸᱜᱟ ᱵᱩᱨᱩ ᱥᱟᱫᱷᱚᱠ ᱥᱮ ᱡᱟᱱ ᱜᱩᱨᱩ ᱦᱚᱸ ᱛᱟᱦᱮᱸ ᱠᱟᱱᱟᱭ᱾ ᱪᱳᱭᱛᱚᱱᱭᱚ ᱦᱮᱢᱵᱨᱚᱢᱟᱜ ᱥᱚᱨᱮᱥ ᱯᱩᱛᱷᱤ ᱫᱚ ᱚᱠᱟ? ᱛᱮᱞᱟ, ᱥᱟᱱᱛᱟᱞ ᱟᱨ ᱯᱟᱦᱟᱲᱤᱭᱟᱹ ᱠᱚᱣᱟᱜ ᱤᱛᱤᱦᱟᱥ 1939 ᱥᱟᱞ ᱨᱮ ᱚᱞ ᱞᱮᱫᱟ᱾ ᱯᱚᱧᱪᱟᱱᱚᱱ ᱢᱟᱨᱰᱤᱭᱟᱜ ᱥᱚᱨᱮᱥ ᱯᱩᱛᱷᱤ ᱫᱚ ᱚᱠᱟ? ᱛᱮᱞᱟ, ᱱᱟᱞᱦᱟ ᱛᱩᱢᱟᱹᱞ᱾ ᱱᱩᱱᱠᱩ ᱥᱚᱨᱮᱱᱟᱜ ᱥᱚᱨᱮᱥ ᱯᱩᱛᱷᱤ ᱫᱚ ᱚᱠᱟ? ᱛᱮᱞᱟ, ᱢᱚᱦᱤᱞᱟ ᱪᱮᱪᱮᱫ ᱫᱟᱹᱭ 1952 ᱥᱟᱞ ᱨᱮ ᱚᱞ ᱞᱟᱜᱼᱟ᱾ ᱥᱚᱵᱷᱟᱱᱟᱛᱷ ᱵᱮᱥᱨᱟᱦᱟᱜ ᱥᱚᱨᱮᱥ ᱯᱩᱛᱷᱤ ᱫᱚ ᱚᱠᱟ? ᱛᱮᱞᱟ, ᱯᱮ ᱡᱚᱲ ᱠᱟᱹᱦᱱᱤ 1977 ᱥᱟᱞ ᱨᱮ ᱚᱞ ᱞᱮᱫᱼᱟ᱾ ᱞᱚᱠᱠᱷᱤ ᱱᱟᱨᱟᱭᱚᱱ ᱢᱩᱨᱢᱩᱣᱟᱜ ᱥᱚᱨᱮᱥ ᱯᱩᱛᱷᱤ ᱫᱚ ᱚᱠᱟ? ᱛᱮᱞᱟ, ᱡᱮᱨᱮᱫ ᱫᱤᱣᱦᱟᱹ ᱟᱨ ᱢᱚᱦᱟᱯᱩᱨᱟᱱ᱾ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱟᱱᱟᱢ ᱢᱟᱹᱦᱤᱛ ᱛᱤᱥ ᱟᱨ ᱚᱠᱟᱨᱮ? ᱛᱮᱞᱟ, 1923 ᱥᱟᱞ, ᱪᱷᱳᱴᱳ ᱟᱥᱤᱞᱟ, ᱥᱟᱱᱛᱟᱞ ᱯᱟᱨᱜᱟᱱᱟ᱾ ᱵᱟᱵᱩᱞᱟᱞ ᱢᱩᱨᱢᱩ ᱟᱹᱫᱤᱵᱟᱹᱥᱤᱭᱟᱜ ᱟᱯᱟᱛ ᱧᱩᱛᱩᱢ ᱫᱚ ᱪᱮᱫ? ᱛᱮᱞᱟ, ᱥᱩᱡᱚᱱ ᱢᱩᱨᱢᱩ᱾ ᱰᱟᱠᱛᱟᱨ ᱨᱟᱢᱪᱚᱸᱫᱽᱨᱚ ᱢᱩᱨᱢᱩᱣᱟᱜ ᱥᱚᱨᱮᱥ ᱯᱩᱛᱷᱤ ᱫᱚ ᱚᱠᱟ? ᱛᱮᱞᱟ, ᱛᱮᱛᱮᱫ ᱛᱩᱢᱟᱹᱞ 1942 ᱥᱟᱞ ᱨᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾